ᱛᱤᱱᱟᱹᱜ ᱠᱟᱛᱮ ᱦᱩᱭᱩᱜᱼᱟ ᱱᱚᱣᱟ ᱨᱩᱴᱤ ᱫᱚ? ᱢᱟᱢᱟ᱾ ᱚᱪᱚᱜ ᱢᱮ ᱱᱩᱭ᱾ 7:30 ᱨᱮ ᱡᱟᱹᱯᱤᱫ ᱵᱮᱨᱮᱫ ᱦᱩᱭᱩᱜ ᱠᱟᱱᱟ᱾ ᱯᱟᱞᱮᱫ ᱠᱚ ᱮᱜᱮᱨ ᱢᱮᱜᱮᱨᱤᱧᱟ ᱥᱮ ᱵᱟᱹᱧ ᱵᱟᱲᱟᱭᱟ᱾ ᱪᱚᱞᱚ ᱵᱚᱱ ᱩᱰᱩᱝ ᱞᱮᱱ ᱜᱮ᱾ ᱟᱨ ᱥᱟᱱᱟᱢ ᱠᱚᱜᱮ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ, ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱵᱚᱱ ᱥᱴᱟᱨᱴ ᱮᱫᱟ᱾ ᱦᱩᱰᱤᱧ ᱵᱟᱵᱟ ᱜᱚ, ᱟᱢ ᱫᱚ ᱛᱤᱨᱮ ᱩᱰᱩᱝ ᱜᱚᱫ ᱠᱟᱱᱟ ᱪᱷᱟᱱᱟ? ᱤᱧ ᱫᱚ ᱵᱤᱜᱤ ᱦᱚᱴᱚ ᱠᱟᱫᱤᱧᱟ, ᱤᱧ ᱫᱚ ᱜᱷᱩᱢ ᱨᱮᱜᱮᱢ ᱵᱤᱜᱤ ᱦᱚᱴᱚ ᱠᱟᱫᱤᱧᱟ᱾ ᱦᱮᱸ? ᱦᱮᱸ? ᱦᱩᱰᱤᱧ ᱵᱟᱵᱟ ᱛᱤᱨᱮ ᱪᱚ ᱵᱮᱨᱮᱫ ᱟᱠᱟᱱ ᱛᱮ ᱩᱱᱤ ᱫᱚ ᱩᱰᱩᱝ ᱦᱮᱡ ᱟᱠᱟᱱᱟ, ᱟᱨ ᱤᱧ ᱫᱚᱧ ᱡᱟᱹᱯᱤᱫ ᱠᱟᱜ ᱜᱮᱭᱟ᱾ ᱟᱨ ᱱᱩᱭᱟᱜ ᱫᱚ ᱡᱚᱢ ᱦᱩᱭᱮᱱ ᱛᱟᱭᱟ ᱢᱟᱱᱮ᱾ ᱵᱟᱵᱟ ᱜᱚ, ᱡᱚᱢ ᱦᱩᱭᱮᱱ ᱛᱟᱢᱟ ᱪᱷᱟᱱᱟ? ᱱᱚᱣᱟ ᱫᱚ ᱪᱮᱫ ᱯᱮ ᱟᱹᱜᱩ ᱠᱟᱫᱟ ᱱᱚᱣᱟ? ᱩᱱᱟᱹᱜ ᱜᱮ ᱥᱤᱵᱤᱞᱟ ᱥᱮ ᱪᱮᱫ? ᱟᱨ ᱱᱚᱣᱟ ᱫᱚ ᱟᱞᱮ ᱥᱮᱫ ᱫᱚ ᱟᱢᱵᱽᱲᱟ ᱞᱮ ᱞᱟᱹᱭᱟ, ᱦᱮᱸ ᱥᱮ᱾ ᱟᱨ ᱱᱚᱣᱟ ᱫᱚ ᱪᱟᱴᱱᱤ ᱠᱟᱛᱮ ᱡᱚᱢ ᱞᱮᱠᱷᱟᱱ ᱟᱹᱰᱤ ᱥᱤᱵᱤᱞᱟ᱾ ᱱᱤᱭᱟᱹ ᱫᱚ ᱜᱚᱝᱜᱷᱟ ᱥᱟᱛᱮ ᱞᱮ ᱞᱮᱴᱚᱭ ᱞᱟᱹᱜᱤᱫᱼᱟ᱾ ᱴᱷᱤᱠ ᱜᱮᱭᱟ, ᱡᱚᱢ ᱠᱟᱛᱮ ᱵᱚᱱ ᱧᱮᱞᱟ ᱦᱟᱸᱜ ᱪᱮᱫ ᱞᱮᱠᱟ᱾ ᱢᱟ, ᱢᱟ᱾ ᱚᱪᱚᱜ ᱢᱮ ᱱᱩᱭ᱾ ᱞᱚᱜᱚᱱ ᱞᱚᱜᱚᱱ ᱫᱟᱹᱛᱟᱹᱱᱤ ᱦᱮᱡ ᱦᱩᱭᱩᱜ ᱛᱤᱧᱟ, ᱵᱟᱠᱷᱟᱱ ᱫᱚ ᱨᱩᱴᱤ ᱠᱚᱧ ᱯᱷᱟᱸᱠᱟ ᱩᱛᱟᱹᱨᱚᱜᱼᱟ, ᱪᱟ ᱢᱟ ᱪᱮᱫ ᱦᱚᱸ ᱵᱟᱹᱧ ᱧᱟᱢᱟ᱾ ᱡᱟ ᱵᱮᱨᱮᱫ ᱟᱠᱟᱱᱟ ᱵᱟᱝ, ᱫᱟᱹᱛᱟᱹᱱᱤ ᱵᱟᱲᱟ ᱛᱮᱜᱮ ᱢᱚᱱᱮ ᱦᱚᱭ 10ᱴᱟ ᱵᱟᱡᱟᱣ ᱴᱷᱤᱠᱚᱜ ᱛᱤᱧᱟ᱾ ᱟᱞᱮ ᱛᱤᱱ ᱠᱚᱨᱮ ᱪᱚ ᱜᱟᱥᱟᱣ ᱠᱟᱛᱮ ᱱᱚᱜᱼᱚᱭ ᱨᱩᱴᱤ ᱦᱩᱭᱩᱜ ᱠᱟᱱᱟ, ᱟᱨ ᱤᱧ ᱫᱚ ᱢᱟᱞᱩᱢ ᱜᱮ ᱵᱟᱹᱧ ᱵᱟᱲᱟᱭᱟ, ᱡᱷᱚᱛᱚ ᱡᱟᱹᱯᱤᱫ ᱛᱤᱧ ᱩᱛᱤ ᱥᱩᱛᱤ ᱪᱟᱵᱟ ᱟᱠᱟᱱᱟ᱾ ᱟᱨ ᱵᱮᱲᱟ ᱫᱷᱟᱹᱵᱤᱡ ᱡᱟᱹᱯᱤᱫ ᱠᱚᱜ ᱠᱷᱟᱱ ᱯᱤᱴᱷᱟᱹ ᱠᱚ ᱧᱟᱢᱚᱜᱼᱟ ᱵᱟᱝ ᱧᱟᱢᱚᱜᱼᱟ? ᱦᱳᱭ᱾ ᱴᱷᱤᱠ ᱜᱮᱭᱟ, ᱡᱚᱢ ᱠᱟᱛᱮ ᱵᱚᱱ ᱧᱮᱞᱟ ᱦᱟᱸᱜ ᱪᱮᱫᱠᱟ ᱥᱤᱵᱤᱞ ᱠᱟᱱᱟ, ᱦᱮᱸ ᱥᱮ᱾ ᱟᱨ ᱟᱯᱮ ᱥᱮᱫ ᱛᱟᱞᱮ ᱠᱚ ᱢᱮᱱᱟᱜᱼᱟ ᱥᱮ ᱵᱟᱝ, ᱚᱱᱟ ᱦᱚᱸ ᱵᱷᱤᱰᱤᱭᱳ ᱛᱟᱞᱟᱛᱮ ᱦᱟᱸᱜ ᱵᱟᱲᱟᱭ ᱦᱚᱪᱚᱧ ᱯᱮ, ᱦᱮᱸ ᱥᱮ᱾ ᱦᱚᱸᱜᱼᱚᱭ ᱫᱟᱹᱛᱟᱹᱱᱤ ᱯᱷᱟᱨᱪᱟ ᱠᱟᱛᱮ ᱦᱩᱛᱩᱢᱚᱜ ᱞᱟᱹᱜᱤᱫ ᱤᱧ ᱟᱞᱮᱭᱟᱜ ᱯᱩᱠᱷᱨᱤ ᱨᱮ, ᱟᱨ ᱦᱩᱛᱩᱢ ᱠᱟᱛᱮ ᱦᱟᱸᱜ ᱟᱨ ᱛᱟᱞᱮ ᱯᱤᱴᱷᱟᱹ ᱠᱚᱵᱚᱱ ᱡᱚᱢᱟ, ᱦᱮᱸ ᱥᱮ᱾ ᱛᱮᱦᱮᱧ ᱟᱨ ᱟᱞᱮ ᱦᱚᱸᱜᱼᱚᱭ ᱛᱟᱞᱮ ᱞᱮ ᱨᱩᱴᱤ ᱞᱮᱫᱟ, ᱰᱩᱸᱵᱩᱜ ᱠᱚ ᱰᱩᱸᱵᱩᱜᱟ, ᱟᱨ ᱟᱞᱮ ᱫᱚ ᱛᱮᱦᱮᱧ ᱫᱚ ᱛᱟᱞᱮ ᱞᱮ ᱨᱩᱴᱤ ᱠᱟᱫᱟ, ᱟᱨ ᱚᱱᱟᱜᱮ ᱛᱮᱦᱮᱧ ᱡᱚᱢ ᱦᱩᱭᱩᱜ ᱞᱟᱹᱜᱤᱫᱼᱟ᱾ ᱠᱚᱴᱷᱤᱱ ᱜᱮ ᱥᱤᱵᱤᱞᱟ, ᱨᱩᱴᱤ ᱦᱚᱸ ᱛᱚ ᱠᱚᱴᱷᱤᱱ ᱥᱤᱵᱤᱞᱟ, ᱟᱨ ᱤᱧ ᱫᱚ ᱰᱩᱸᱵᱩᱜ ᱫᱚ ᱥᱮ ᱰᱩᱸᱵᱩᱜ ᱠᱟᱛᱮ ᱢᱟᱱᱮ ᱵᱟᱥᱠᱮᱭᱟᱜ ᱫᱚ ᱵᱮᱥᱤ ᱥᱤᱵᱤᱞᱟ, ᱨᱟᱯᱟᱜ ᱠᱟᱛᱮ ᱟᱨᱚ᱾ ᱟᱯᱮ ᱡᱩᱫᱤ ᱯᱮ ᱡᱚᱢ ᱵᱟᱲᱟ ᱟᱠᱟᱫ ᱠᱷᱟᱱ ᱯᱮ ᱵᱩᱡᱷᱟᱹᱣᱟ ᱪᱮᱫᱠᱟ ᱥᱤᱵᱤᱞᱟ, ᱦᱮᱸ ᱥᱮ᱾ ᱪᱚᱞᱚ ᱛᱟᱦᱚᱞᱮ ᱱᱤᱛᱚᱜ ᱫᱚᱵᱚᱱ ᱡᱚᱢ ᱞᱮᱜᱮ᱾ ᱛᱤᱱᱟᱹᱜ ᱠᱟᱛᱮ ᱦᱩᱭᱩᱜᱼᱟ ᱱᱚᱣᱟ ᱨᱩᱴᱤ ᱫᱚ? ᱢᱤᱫᱴᱮᱱ ᱠᱟᱛᱮ? ᱤᱧ ᱢᱟ ᱱᱚᱣᱟ ᱫᱚ ᱫᱚᱢᱮ ᱥᱤᱵᱤᱞᱤᱧᱟ᱾ ᱱᱚᱜᱼᱚᱭ ᱛᱟᱞᱮ ᱨᱩᱴᱤ ᱧᱮᱞᱮᱫ ᱜᱮᱭᱟ ᱯᱮ, ᱟᱨ ᱠᱟᱹᱴᱤᱡ ᱵᱚᱱ ᱡᱚᱢ ᱞᱮᱜᱮ ᱱᱤᱛᱚᱜ ᱛᱟᱦᱚᱞᱮ᱾ ᱠᱚᱢ ᱜᱮ ᱛᱟᱦᱚᱞᱮ᱾ ᱳ ᱵᱟᱵᱟᱨᱮ᱾ ᱢᱮᱱᱟᱜ ᱫᱚ ᱢᱮᱱᱟᱜᱼᱟ᱾ ᱪᱤᱱᱤ ᱞᱮᱠᱟ ᱥᱤᱵᱤᱞ ᱠᱟᱱ ᱫᱚ᱾ ᱤᱧ ᱫᱚ 10ᱴᱤ 15ᱴᱤ ᱱᱤᱛᱚᱜ ᱜᱮ ᱮᱢᱟᱹᱧ ᱯᱮ, ᱡᱷᱚᱛᱚᱧ ᱡᱚᱢ ᱪᱟᱵᱟᱭᱟ ᱤᱧ ᱫᱚ᱾ ᱵᱚᱨᱚᱝ ᱛᱟᱞᱮ ᱟᱨᱚᱧ ᱦᱟᱞᱟᱝ ᱟᱹᱜᱩᱭᱟ᱾ ᱟᱨ ᱱᱚᱜᱼᱚᱭ ᱧᱮᱞ ᱛᱟᱯᱮ ᱱᱤᱛᱚᱜ ᱫᱚ ᱡᱚᱢ ᱦᱩᱭ ᱜᱚᱫ ᱱᱟ᱾ ᱟᱨ ᱫᱟᱜ ᱠᱮᱫᱟᱭ ᱛᱚ ᱜᱷᱟᱹᱭ ᱛᱚᱞᱤᱧ ᱦᱮᱡ ᱟᱠᱟᱱᱟ ᱟᱞᱮ ᱵᱟᱹᱫᱽ, ᱦᱮᱸ ᱥᱮ᱾ ᱟᱨ ᱟᱨ ᱦᱚᱸᱜᱼᱚ ᱱᱟ ᱵᱟᱹᱫᱽ ᱠᱚᱦᱚᱸ ᱯᱮ ᱧᱮᱞ ᱮᱫᱟ, ᱱᱚᱣᱟ ᱵᱟᱹᱫᱽ ᱠᱚᱦᱚᱸ ᱫᱟᱜ ᱵᱟᱹᱱᱩᱜᱼᱟ᱾ ᱢᱟᱱᱮ ᱟᱞᱮ ᱥᱮᱫ ᱫᱚ ᱫᱟᱜ ᱠᱮᱫ ᱨᱮᱦᱚᱸ ᱵᱟᱝ ᱛᱚᱸᱵᱟ ᱞᱮᱱᱟ, ᱪᱮᱫᱟᱜ ᱪᱚ ᱟᱨ ᱵᱮᱥᱤ ᱡᱟᱹᱥᱛᱤ ᱵᱟᱭ ᱫᱟᱜ ᱟᱠᱟᱫᱼᱟ ᱛᱚ, ᱦᱟᱞᱠᱟ ᱧᱚᱜ ᱫᱟᱜ ᱟᱠᱟᱫᱼᱟᱭ᱾ ᱪᱚ ᱛᱟᱦᱚᱞᱮ ᱟᱨ ᱞᱟᱦᱟ ᱥᱮᱫ ᱵᱚᱱ ᱧᱮᱞ ᱞᱮᱜᱮ ᱦᱟᱸᱜ, ᱚᱱᱛᱮ ᱨᱮ ᱪᱤᱠᱟᱹ ᱟᱠᱟᱱᱟ᱾ ᱟᱨ ᱦᱚᱞᱟ ᱟᱹᱭᱩᱵ ᱢᱤᱫᱴᱮᱱ ᱵᱟᱹᱫᱽ ᱠᱚ ᱥᱤ ᱠᱟᱫ ᱛᱟᱞᱮᱭᱟ, ᱴᱨᱟᱠᱴᱟᱨ ᱦᱮᱡ ᱞᱮᱱᱟ, ᱠᱤᱱᱛᱩ ᱟᱞᱮᱭᱟᱜ ᱱᱚᱣᱟ ᱯᱩᱠᱷᱨᱤ ᱞᱟᱛᱟᱨ ᱨᱮᱱᱟᱜ ᱵᱟᱹᱫᱽ ᱫᱚ ᱵᱟᱠᱚ ᱥᱤ ᱫᱟᱲᱮ ᱠᱟᱣᱫᱟ, ᱪᱮᱫᱟᱜ ᱥᱮ ᱡᱟᱦᱟᱸ ᱚᱱᱟ ᱜᱷᱟᱹᱭ ᱛᱚᱞᱤᱧ ᱪᱟᱞᱟᱣ ᱞᱮᱱᱟ ᱟᱨ ᱚᱸᱰᱮ ᱠᱚ ᱞᱟᱹᱭᱫᱟ ᱞᱟᱴᱟ ᱯᱷᱟᱴᱟ ᱫᱚᱢᱮ ᱢᱮᱱᱟᱜ ᱜᱮᱭᱟ, ᱛᱚ ᱩᱱᱤ ᱞᱟᱹᱭᱫᱟᱭ ᱱᱤᱛᱚᱜ ᱫᱚ ᱵᱟᱹᱧ ᱥᱤᱭᱟ, ᱵᱚᱛᱚᱨ ᱜᱮ ᱵᱩᱡᱷᱟᱹᱣ ᱮᱫᱟᱭ, ᱢᱟᱱᱮ ᱵᱤᱧ ᱴᱤᱧ ᱢᱮᱱᱟᱜ ᱠᱚᱣᱟ ᱥᱮ, ᱚᱱᱟ ᱠᱷᱟᱹᱛᱤᱨ ᱛᱮᱦᱮᱧ ᱜᱟᱹᱰᱤ ᱟᱹᱜᱩᱭ ᱞᱟᱹᱜᱤᱫ ᱟᱭ᱾ ᱛᱮᱦᱮᱧ ᱡᱩᱫᱤ ᱜᱟᱹᱰᱤ ᱟᱹᱜᱩᱭᱟ ᱦᱟᱸᱜ ᱤᱧ ᱫᱮᱠᱷᱟᱣ ᱟᱯᱮᱭᱟ ᱦᱟᱸᱜ᱾ ᱱᱚᱜᱼᱚᱭ ᱵᱮᱜᱽ ᱠᱚ ᱤᱭᱟᱹ ᱦᱩᱭ ᱠᱟᱱᱟ, ᱱᱤᱛᱚᱜ ᱫᱤᱫᱤ ᱛᱟᱠᱚ ᱴᱷᱮᱱ ᱪᱟᱞᱟᱣ ᱦᱩᱭᱩᱜ ᱠᱟᱱᱟ᱾ ᱱᱚᱜᱼᱚᱭ ᱱᱤᱛᱚᱜ ᱞᱤᱧ ᱦᱟᱛᱟᱣ ᱮᱫᱟ ᱤᱧ ᱟᱭᱳ ᱛᱟᱹᱞᱤᱧ ᱫᱤᱫᱤ ᱞᱟᱹᱜᱤᱫ ᱟᱯᱮᱞ᱾ ᱱᱚᱜᱼᱚᱭ ᱦᱟᱛᱟᱣ ᱦᱩᱭᱩᱜ ᱠᱟᱱᱟ, ᱴᱷᱤᱠ ᱜᱮᱭᱟ᱾ ᱟᱨ ᱱᱚᱣᱟ ᱦᱟᱛᱟᱣ ᱠᱟᱛᱮ ᱵᱚᱱ ᱪᱟᱞᱟᱜᱼᱟ ᱥᱚᱡᱷᱮ ᱫᱤᱫᱤ ᱛᱟᱠᱚ ᱴᱷᱮᱱ, ᱟᱨ ᱧᱮᱞ ᱛᱟᱵᱚᱱ ᱯᱮ ᱦᱟᱸᱜ ᱪᱟᱞᱟᱜ᱾ আপেলটা 500 দাও, কত দিচ্ছ? 570᱾ 500 আছে। হ্যাঁ? ᱱᱤᱭᱟᱹ ᱟᱯᱮᱞ ᱠᱚ ᱞᱟᱹᱭᱫᱟ 570 ᱴᱟᱠᱟ᱾ বেদনাটা কত? ᱠᱤ ᱡᱟᱱᱤ ᱟᱯᱮ ᱥᱮᱫ ᱪᱮᱫ ᱞᱮᱠᱟ ᱫᱟᱢ ᱵᱟᱹᱧ ᱵᱟᱲᱟᱭᱟ, ᱱᱚᱛᱮ ᱫᱚ ᱟᱞᱮ ᱥᱮᱫ ᱫᱚ ᱫᱟᱢ ᱜᱮ ᱦᱚᱸᱜᱼᱚ ᱱᱚᱝᱠᱟ ᱠᱚ ᱟᱨ ᱱᱚᱣᱟ ᱡᱟᱦᱟᱸ ᱵᱟᱡᱟᱨ ᱯᱮ ᱧᱮᱞ ᱮᱫᱟ, ᱱᱚᱣᱟ ᱫᱚ ᱵᱤᱱᱯᱩᱨ ᱵᱟᱡᱟᱨ ᱠᱟᱱᱟ᱾ ᱟᱨ ᱱᱚᱛᱮ ᱫᱚ ᱥᱤᱞᱫᱟᱹ ᱨᱳᱰ ᱠᱟᱱᱟ᱾ ᱟᱨ ᱱᱚᱛᱮ ᱛᱮᱫᱚ ᱡᱷᱟᱲᱜᱨᱟᱢ ᱨᱳᱰ ᱠᱟᱱᱟ, ᱱᱚᱣᱟ ᱛᱮ ᱪᱟᱞᱟᱣ ᱞᱮᱱᱠᱷᱟᱱ᱾ ᱠᱷᱚᱱ ᱪᱟᱞᱟᱣ ᱠᱟᱛᱮ ᱦᱮᱡ ᱦᱩᱭ ᱠᱟᱱᱟ᱾ ᱪᱟᱨᱡᱽ ᱵᱟᱝ ᱠᱷᱟᱹᱛᱤᱨ ᱦᱟᱸᱰᱮ ᱵᱷᱤᱰᱤᱭᱳ ᱵᱟᱹᱧ ᱵᱮᱱᱟᱣ ᱫᱟᱲᱮ ᱠᱟᱣᱫᱟ, ᱚᱱᱟ ᱠᱷᱟᱹᱛᱤᱨ ᱟᱹᱰᱤ ᱠᱷᱟᱨᱟᱯ ᱢᱚᱱᱮᱭᱮᱫᱤᱧ᱾ ᱟᱨ ᱠᱷᱟᱨᱟᱯ ᱟᱞᱚᱯᱮ ᱢᱚᱱᱮᱧᱟ, ᱪᱮᱫᱟᱜ ᱵᱷᱤᱰᱤᱭᱳ ᱵᱟᱹᱧ ᱵᱮᱱᱟᱣ ᱫᱟᱲᱮᱭᱟᱫᱟ ᱞᱟᱹᱭᱟᱫ ᱯᱮᱭᱟᱹᱧ᱾ ᱟᱨ ᱱᱚᱣᱟ ᱢᱳᱵᱟᱭᱤᱞ ᱪᱟᱨᱡᱽ ᱵᱟᱭ ᱥᱟᱨᱵᱷᱤᱥᱮᱫ ᱛᱤᱧᱟᱹ, ᱱᱚᱣᱟ ᱢᱳᱵᱟᱭᱤᱞ ᱠᱤᱪᱷᱩ ᱠᱷᱟᱨᱟᱯ ᱟᱠᱟᱱ ᱛᱤᱧᱟᱹ, ᱟᱨ ᱚᱱᱟ ᱠᱷᱟᱹᱛᱤᱨ ᱜᱮ ᱵᱷᱤᱰᱤᱭᱳ ᱵᱟᱹᱧ ᱟᱹᱜᱩ ᱫᱟᱲᱮ ᱠᱟᱣᱫᱟ, ᱦᱮᱸ ᱥᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ, ᱟᱨ ᱯᱚᱨᱮᱨ ᱵᱷᱤᱰᱤᱭᱳ ᱨᱮᱵᱚᱱ ᱧᱟᱯᱟᱢᱟ᱾